ᱞᱟᱸᱜᱟᱭᱮᱱᱟ᱾ ᱛᱤᱨᱮ ᱤᱧ ᱯᱟᱛᱷᱟᱨ ᱜᱟᱢᱟ ᱨᱤᱧ ᱯᱷᱮᱰ ᱮᱱᱟ, ᱯᱟᱛᱷᱟᱨ ᱜᱟᱢᱟ ᱨᱮ ᱯᱩᱨᱩᱵ ᱯᱚᱪᱷᱤᱢ ᱦᱚᱸ ᱵᱟᱹᱧ ᱫᱤᱥᱟᱹ ᱞᱮᱫᱟ᱾ ᱥᱟᱞᱟ ᱤᱧ ᱫᱚᱧ ᱢᱮᱱ, ᱥᱟᱞᱟ ᱠᱷᱮᱨᱣᱟ ᱢᱮᱞᱟ ᱛᱤᱱᱟᱹᱜ ᱥᱟᱺᱜᱤᱧ ᱜᱮᱭᱟ᱾ ᱛᱤᱨᱮ ᱢᱤᱫᱴᱮᱡ ᱴᱳᱴᱳ ᱵᱟᱞᱟ ᱫᱤᱠᱩᱧ ᱧᱟᱢ ᱠᱮᱫᱮᱭᱟ᱾ ᱩᱱᱤᱧ ᱢᱮᱛᱟᱭ ᱫᱟ, "ᱦᱮ ᱦᱳ, ᱠᱷᱮᱨᱣᱟᱲ ᱠᱤᱫᱷᱟᱨ ᱦᱮ?" ᱥᱟᱞᱟᱭ ᱢᱮᱱᱫᱟ, ᱩᱱᱤ, "ᱠᱟᱦᱟᱸ ᱡᱟᱭᱮᱜᱟ?" ᱠᱟᱦᱟᱸ ᱡᱟᱭᱮᱜᱟᱧ ᱢᱮᱱ ᱠᱮᱫ ᱠᱷᱟᱱ, ᱥᱟᱞᱟ ᱤᱧ ᱢᱟ ᱫᱤᱠᱩ ᱛᱮᱦᱚᱸ ᱵᱟᱹᱧ ᱵᱟᱲᱟᱭ᱾ ᱮᱠᱟᱞᱤᱧ ᱢᱮᱱ ᱴᱳᱴᱳ ᱨᱮ, ᱴᱳᱴᱳ ᱰᱨᱟᱭᱵᱷᱟᱨ ᱴᱷᱮᱱ ᱫᱮᱡ ᱮᱱᱟ᱾ ᱤᱧ ᱫᱚ ᱠᱷᱮᱨᱣᱟᱞ ᱢᱮᱞᱟ ᱧᱮᱞᱤᱧ ᱪᱟᱞᱟᱜᱼᱟ᱾ ᱤᱧ ᱫᱚ ᱢᱮᱛᱟᱣ ᱫᱮᱭᱟᱹᱧ, ᱥᱟᱞᱟ ᱦᱟᱸ, ᱤᱧ ᱫᱚ ᱠᱷᱮᱨᱣᱟᱞ ᱢᱮᱞᱟ ᱥᱮᱱ ᱠᱟᱛᱮ ᱜᱟᱛᱮ ᱠᱚᱲᱟᱧ ᱧᱟᱢ ᱠᱮᱫᱮᱭᱟ᱾ ᱜᱟᱛᱮ ᱠᱚᱲᱟᱧ ᱧᱟᱢ ᱠᱮᱫᱮᱭᱟ, ᱛᱚᱵᱮ ᱞᱤᱧ ᱦᱟᱺᱰᱤ ᱠᱚᱞᱤᱧ ᱧᱩ ᱵᱟᱲᱟ ᱠᱮᱫᱟ᱾ ᱦᱟᱺᱰᱤ ᱠᱚᱞᱤᱧ ᱧᱩ ᱵᱟᱲᱟ ᱠᱮᱫ ᱠᱷᱟᱡ ᱢᱮᱛᱟᱭ ᱠᱟᱱᱟ, "ᱦᱮᱸᱫᱟ, ᱛᱤᱨᱮᱢ ᱦᱮᱡ ᱟᱠᱟᱱᱟ?" ᱟᱫᱚᱭ ᱢᱮᱱᱫᱟ, "ᱮᱱᱟᱱ ᱨᱮᱜᱤᱧ ᱦᱮᱡ ᱟᱠᱟᱱᱟ᱾" ᱤᱧ ᱢᱮᱛᱟᱭ ᱠᱟᱱᱟ, "ᱤᱧ ᱫᱚ ᱢᱤᱫᱴᱮᱡ ᱠᱩᱲᱤ ᱢᱮᱱ ᱱᱮᱰᱟᱣ ᱠᱟᱣᱫᱤᱧᱟ, ᱱᱮᱰᱟᱣ ᱠᱟᱣᱫᱤᱧᱟ, ᱟᱫᱚ ᱩᱱᱤ ᱜᱮ ᱧᱟᱯᱟᱢᱮ ᱨᱮᱭᱟᱜ ᱠᱟᱱᱟ᱾" ᱥᱟᱞᱟ ᱱᱤᱛ ᱦᱟᱹᱵᱤᱡ ᱩᱱᱤ ᱠᱩᱲᱤ ᱵᱟᱹᱧ ᱧᱟᱯᱟᱢ ᱠᱟᱫᱮᱭᱟ᱾ ᱥᱟᱞᱟ ᱵᱟᱠᱷᱚᱨᱰᱟ ᱨᱮ ᱯᱮᱲᱟ ᱦᱚᱲᱚᱜ ᱦᱮᱡ ᱟᱠᱟᱱᱟ᱾ ᱥᱟᱞᱟ ᱡᱟᱦᱟᱸ ᱞᱮᱠᱟᱧ ᱧᱟᱢ ᱞᱮᱠᱷᱟᱡ ᱵᱟᱝ, ᱥᱟᱞᱟ ᱚᱱᱟ ᱩᱵ ᱥᱟᱞᱟ ᱨᱚᱦᱚᱲ ᱛᱮᱧ ᱡᱚᱢ ᱛᱟᱭᱟ᱾ ᱪᱮᱫᱟᱜ ᱵᱟᱹᱧ ᱡᱚᱢ ᱛᱟᱭᱟ? ᱥᱟᱞᱟ ᱧᱟᱯᱟᱢ ᱧᱟᱯᱟᱢ ᱠᱟᱛᱷᱟ ᱢᱮᱛᱟᱣ ᱡᱮ ᱱᱤᱛ ᱦᱚᱸ ᱵᱟᱢ ᱧᱟᱯᱟᱢᱟ, ᱤᱱᱫᱨᱤ ᱵᱟᱢ ᱟᱹᱭᱠᱟᱹᱣᱟ ᱡᱤ? ᱳ ᱱᱳ᱾ ᱥᱟᱞᱟ, ᱤᱧ ᱫᱚ ᱪᱟᱞᱟᱜᱼᱟ, ᱤᱧ ᱟᱢ ᱥᱚᱸᱜᱮᱧ ᱫᱩᱞᱟᱹᱲ ᱟᱠᱟᱫ᱾ ᱛᱚᱵᱮ ᱥᱟᱞᱟ ᱫᱩᱞᱟᱹᱲ ᱨᱮᱭᱟᱜ ᱠᱳᱭ ᱢᱚᱛᱞᱚᱵ ᱜᱮ ᱵᱟᱹᱱᱩᱜᱼᱟ᱾ ᱠᱭᱟ ᱯᱭᱟᱨ ᱦᱮ? ᱟᱫᱚᱧ ᱢᱮᱱᱟ ᱥᱟᱞᱟ, ᱡᱟᱦᱟᱸᱭ ᱠᱚᱲᱟ ᱜᱮᱯᱮ ᱫᱩᱞᱟᱹᱲᱟ ᱠᱩᱲᱤ ᱴᱷᱮᱡ, ᱤᱱᱟᱹᱜ ᱵᱤᱥᱣᱟᱥ ᱫᱚ ᱟᱞᱚᱯᱮ ᱫᱚᱦᱚᱭᱟ᱾ ᱤᱧ ᱞᱮᱠᱟ ᱫᱚ, ᱤᱧ ᱞᱮᱠᱟ ᱯᱮ ᱫᱩᱞᱟᱹᱲ ᱠᱷᱟᱡ ᱵᱟᱝ, ᱢᱟᱛᱷᱟ ᱠᱷᱟᱨᱟᱯ ᱦᱳ ᱡᱟᱭᱮᱜᱟ᱾ ᱟᱪᱪᱷᱟ ᱴᱷᱤᱠ ᱜᱮᱭᱟ, ᱤᱧ ᱠᱚᱭᱚᱜ ᱞᱟᱹᱜᱤᱫ ᱛᱤᱱ ᱟᱱᱮ ᱦᱤᱡᱩᱜᱼᱟ ᱵᱟᱭ ᱦᱤᱡᱩᱜᱼᱟ᱾ ᱤᱧ ᱫᱚᱧ ᱢᱮᱱᱟ ᱡᱮ ᱥᱟᱞᱟ, ᱤᱧᱮᱢ ᱯᱷᱳᱱ ᱱᱚᱢᱵᱚᱨ ᱮᱢ ᱢᱮᱛᱟ, ᱯᱷᱳᱱ ᱱᱚᱢᱵᱚᱨ ᱮᱢ ᱠᱚᱭ ᱠᱤᱫᱤᱧᱟ, ᱛᱚ ᱧᱟᱯᱟᱢᱚᱜ ᱢᱮ᱾ ᱧᱟᱯᱟᱢ ᱜᱮᱭᱟᱞᱟᱝ᱾ ᱮᱠᱟᱞ ᱢᱤᱫ ᱫᱚᱢ ᱥᱮᱛᱟᱜ ᱨᱮ ᱯᱷᱳᱱ ᱠᱮᱫᱟ, ᱮᱠᱟᱞ ᱢᱮᱱᱫᱟ, "ᱦᱮᱸᱫᱟ ᱨᱮ, ᱦᱮᱞᱳ, ᱚᱠᱟᱨᱮ ᱢᱮᱱᱟᱢᱟ ᱨᱮ? ᱟᱢ ᱵᱮᱜᱚᱨ ᱤᱧ ᱫᱚ ᱢᱚᱡᱽ ᱵᱟᱹᱧ ᱟᱹᱭᱠᱟᱹᱣ ᱫᱟ, ᱛᱤᱥᱮᱢ ᱧᱟᱯᱟᱢᱟ?" ᱛᱤᱥᱤᱧ ᱧᱟᱯᱟᱢ ᱤᱫᱤ? ᱟᱫᱚᱧ ᱢᱮᱛᱟ ᱫᱮᱭᱟ, ᱤᱧ ᱫᱚ ᱟᱯᱮ ᱥᱮᱫ ᱤᱧ ᱪᱟᱞᱟᱜ ᱠᱟᱱᱟ ᱦᱟᱸᱜ, ᱧᱟᱯᱟᱢ ᱢᱮ᱾ ᱦᱤᱡᱩᱜ ᱢᱮ ᱛᱚᱵᱮ, ᱠᱷᱮᱨᱣᱟᱞ ᱢᱮᱞᱟ ᱫᱚ ᱟᱹᱰᱤ ᱯᱨᱚᱥᱤᱫᱷ ᱜᱮᱭᱟ᱾ ᱵᱟᱠᱷᱚᱨᱫᱟ ᱨᱮ ᱤᱧ ᱱᱟᱱᱟ ᱛᱟᱠᱚ ᱢᱮᱱᱟᱜ, ᱤᱧ ᱱᱟᱱᱟ᱾ ᱵᱩᱡᱷᱟᱹᱣ ᱜᱮ᱾ ᱟᱢ ᱠᱷᱟᱹᱛᱤᱨ ᱛᱮ ᱤᱧ ᱛᱤᱱᱟᱹᱜ ᱮᱱᱟᱱ ᱠᱷᱚᱱ ᱛᱤᱸᱜᱩ ᱛᱷᱟᱠᱟᱣ ᱠᱟᱱᱟ ᱵᱟᱲᱟᱭᱟᱢ? ᱱᱚᱣᱟ ᱡᱚᱱᱰᱨᱟ ᱯᱷᱳᱴᱳ ᱵᱟᱝ ᱥᱟᱰᱮ ᱠᱟᱱᱟ᱾ ᱟᱸᱡᱚᱢ ᱢᱮ, ᱟᱢ ᱠᱷᱟᱹᱛᱤᱨ ᱛᱮ ᱮᱱᱟᱱ ᱠᱷᱚᱱ ᱵᱟᱲᱜᱮ ᱞᱟᱛᱟᱨ ᱨᱮ ᱛᱤᱱᱟᱹᱜ ᱜᱷᱟᱹᱲᱤᱡ ᱛᱤᱸᱜᱩ ᱠᱟᱱᱟ ᱵᱟᱲᱟᱭᱟᱢ? ᱛᱤᱱᱟᱹᱜ ᱜᱷᱟᱹᱲᱤᱡ ᱛᱤᱸᱜᱩ ᱠᱟᱱᱟ? ᱴᱟᱭᱤᱢ ᱫᱚᱧ ᱧᱮᱞ ᱞᱮᱫᱟ ᱡᱤ᱾ ᱦᱮᱸ? ᱟᱢ ᱤᱧ ᱨᱮ ᱥᱟᱹᱨᱤ ᱫᱩᱞᱟᱹᱲ ᱢᱮᱱᱟᱜ ᱛᱟᱢᱟ ᱥᱮ ᱵᱟᱝ? ᱥᱟᱹᱨᱤ ᱫᱩᱞᱟᱹᱲ ᱵᱟᱠᱷᱟᱡ ᱫᱚ ᱪᱮᱫ? ᱵᱟᱠᱷᱟᱡ ᱫᱚ ᱚᱱᱟ ᱨᱟᱦᱮᱲ ᱜᱚᱰᱟ ᱜᱚᱰᱟ ᱛᱮᱧ ᱚᱵᱟ ᱚᱵᱟ ᱛᱮᱧ ᱦᱮᱡ ᱟᱠᱟᱱ ᱫᱚ᱾ ᱛᱚᱵᱮ ᱱᱚᱣᱟ ᱱᱤᱭᱟᱹ ᱜᱮᱠᱚ ᱢᱮᱛᱟᱜᱼᱟ ᱥᱟᱹᱨᱤ ᱫᱩᱞᱟᱹᱲ᱾ ᱟᱢ ᱠᱷᱟᱹᱛᱤᱨ ᱛᱮ ᱤᱧ ᱟᱞᱮ ᱚᱲᱟᱜ ᱠᱷᱚᱡ ᱟᱢ ᱴᱷᱮᱱ ᱧᱟᱯᱟᱢᱚᱜ ᱠᱷᱟᱹᱛᱤᱨ ᱤᱧ ᱦᱮᱡ ᱠᱟᱱᱟ᱾ ᱵᱟᱲᱟᱭᱟᱢ? ᱵᱟᱹᱧ ᱵᱟᱰᱟᱭ᱾ ᱵᱟᱢ ᱵᱟᱰᱟᱭᱟ᱾ ᱚᱱᱟ ᱛᱮᱜᱮ ᱤᱧ ᱫᱚᱧ ᱢᱮᱱᱫᱟ ᱥᱟᱹᱨᱤᱱᱟᱜ, ᱟᱢ ᱠᱷᱟᱹᱛᱤᱨ ᱛᱮ ᱜᱟᱛᱮ, ᱤᱧ ᱫᱚ ᱢᱤᱫ ᱫᱤᱱ ᱦᱚᱸ ᱢᱚᱡᱽ ᱛᱮ ᱫᱟᱠᱟ ᱦᱚᱸ ᱵᱟᱹᱧ ᱡᱚᱢ ᱮᱫᱟ᱾ ᱟᱢ ᱴᱷᱮᱱ ᱧᱟᱯᱟᱢᱚᱜ ᱤᱭᱟᱹᱛᱮ ᱥᱟᱞᱟ ᱤᱧ ᱴᱳᱴᱳ ᱰᱨᱟᱭᱵᱷᱟᱨ ᱥᱟᱞᱟ ᱴᱷᱚᱠ ᱨᱚᱲ ᱠᱟᱛᱮ